ᱟᱹᱞᱤᱧ ᱫᱚ ᱱᱟᱦᱟᱜ ᱨᱟᱢᱪᱚᱸᱫᱽᱨᱚ ᱴᱩᱰᱩ, ᱟᱹᱫᱤᱵᱟᱹᱥᱤ ᱥᱟᱶᱛᱟ ᱥᱮᱪᱮᱫ ᱮᱱᱰ ᱞᱟᱠᱪᱟᱨ ᱥᱮᱢᱞᱮᱫ, ᱨᱟᱣᱩᱨᱠᱮᱞᱟ ᱪᱟᱸᱜᱟ ᱥᱮᱢᱞᱮᱫ ᱨᱤᱱ ᱯᱟᱨᱥᱮᱛ ᱠᱟᱱᱟᱞᱤᱧ᱾ ᱛᱮᱦᱮᱧ ᱫᱚ ᱱᱟᱦᱟᱜ ᱱᱚᱵᱷᱮᱢᱵᱚᱨ 13 ᱛᱟᱹᱨᱤᱠᱷ, ᱟᱨ ᱟᱞᱮ ᱨᱟᱥᱴᱨᱚᱯᱚᱛᱤ ᱵᱷᱚᱵᱚᱱ ᱞᱮ ᱦᱮᱡ ᱞᱮᱱ ᱛᱟᱦᱮᱸᱫ ᱨᱟᱣᱩᱨᱠᱮᱞᱟ ᱠᱷᱚᱱ᱾ ᱟᱥᱮᱠᱟ ᱟᱨ ᱚᱱᱟ ᱥᱟᱶᱛᱮ ᱱᱟᱦᱟᱜ ᱛᱤᱨᱞᱟᱹ ᱜᱟᱶᱛᱟ ᱨᱤᱱ ᱡᱚᱛᱚ ᱥᱚᱦᱮᱫ ᱠᱚᱞᱮ ᱦᱮᱡ ᱞᱮᱱᱟ ᱨᱟᱥᱴᱨᱚᱯᱚᱛᱤ ᱥᱟᱞᱟᱜ ᱥᱟᱠᱷᱭᱟᱛ᱾ ᱟᱨ ᱛᱮᱦᱮᱧ ᱨᱟᱥᱴᱨᱚᱯᱚᱛᱤ ᱥᱟᱞᱟᱜ ᱥᱤᱧ ᱢᱟᱨᱥᱟᱞ 11ᱴᱟ ᱥᱚᱢᱚᱭ ᱨᱮ ᱥᱟᱠᱷᱭᱟᱛ ᱦᱩᱭᱱᱟ᱾ ᱩᱱᱤ ᱥᱟᱞᱟᱜ ᱟᱹᱰᱤᱜᱟᱱ ᱟᱞᱮ ᱜᱟᱞᱚᱪ ᱞᱮ ᱫᱚᱦᱚ ᱠᱮᱜᱼᱟ᱾ ᱟᱥᱮᱠᱟ ᱨᱮᱱᱟᱜ ᱡᱮ ᱢᱮᱱ ᱠᱟᱹᱢᱤ ᱛᱟᱭ ᱡᱮ ᱮᱡᱩᱠᱮᱥᱚᱱ ᱯᱟᱥᱱᱟᱣ ᱨᱮᱱᱟᱜ, ᱚᱱᱟ ᱪᱮᱛᱟᱱ ᱨᱮ ᱜᱟᱞᱚᱪ ᱞᱮ ᱫᱚᱦᱚ ᱞᱮᱜᱼᱟ᱾ ᱟᱨ ᱚᱱᱟ ᱥᱟᱶᱛᱮ ᱱᱟᱦᱟ ᱛᱤᱨᱞᱟᱹ ᱜᱟᱶᱛᱟ ᱨᱤᱱ ᱡᱟᱦᱟᱸ ᱥᱚᱦᱮᱫ ᱠᱚ ᱦᱮᱡ ᱞᱮᱱᱟ, ᱩᱱᱠᱩ ᱟᱠᱚᱣᱟᱜ ᱠᱟᱹᱢᱤ ᱦᱚᱨᱟ ᱛᱟᱠᱚ ᱮᱵᱚᱝ ᱵᱚᱨᱥᱚᱛᱚᱢᱟᱱ ᱡᱟᱦᱟᱸ ᱛᱤᱱᱟᱹᱜ ᱠᱟᱹᱢᱤ ᱦᱚᱨᱟ ᱛᱟᱦᱮᱱ ᱛᱟᱠᱚ, ᱚᱱᱟ ᱠᱚ ᱜᱟᱞᱚᱪ ᱞᱮ ᱫᱚᱦᱚ ᱞᱮᱫ ᱛᱟᱦᱮᱸᱫ᱾ ᱟᱨ ᱟᱥᱮᱠᱟ ᱨᱮ ᱟᱞᱮ ᱡᱮ ᱵᱚᱨᱥᱚᱛᱚᱢᱟᱱ ᱡᱟᱦᱟᱸ ᱯᱨᱳᱜᱨᱟᱢ ᱞᱮ ᱫᱚᱦᱚᱭᱮᱫᱼᱟ, ᱥᱮᱢᱤᱱᱟᱨ ᱟᱨ ᱚᱱᱟ ᱛᱮᱛᱟᱝ ᱠᱚ ᱡᱟᱦᱟᱸ ᱞᱮ ᱪᱷᱟᱯᱟᱭᱮᱫᱼᱟ, ᱚᱱᱟ ᱥᱟᱶᱛᱮ ᱟᱹᱰᱤᱜᱟᱱ ᱠᱟᱛᱷᱟ ᱨᱟᱥᱴᱨᱚᱯᱚᱛᱤ ᱴᱷᱮᱱ ᱟᱨᱫᱟᱥ ᱞᱮ ᱡᱟᱱᱟᱣ ᱠᱮᱜᱼᱟ᱾ ᱟᱨ ᱮᱡᱩᱠᱮᱥᱚᱱ ᱪᱮᱛᱟᱱ, ᱤᱱᱟᱹ ᱯᱚᱨᱮ JNU ᱪᱮᱛᱟᱱ ᱨᱮᱦᱚᱸ, JNU ᱨᱮ ᱟᱞᱮᱭᱟᱜ ᱥᱟᱵᱡᱮᱠᱴ ᱚᱞᱪᱤᱠᱤ ᱛᱮ ᱢᱤᱫᱴᱟᱝ ᱥᱟᱵᱡᱮᱠᱴ ᱛᱟᱦᱮᱱ ᱢᱟ PG course ᱨᱮ, ᱚᱱᱟ ᱦᱚᱸᱞᱮ ᱠᱟᱛᱷᱟ ᱞᱮ ᱫᱚᱦᱚ ᱞᱮᱜᱼᱟ᱾ ᱚᱱᱟ ᱥᱟᱶᱛᱮ ᱟᱨ ᱠᱟᱨᱮᱱᱥᱤ᱾ ᱴᱟᱠᱟ ᱠᱟᱹᱣᱰᱤ ᱨᱮᱱᱟᱜ ᱡᱮ ᱚᱞ ᱨᱮᱱᱟᱜ ᱚᱞᱪᱤᱠᱤ ᱛᱮ ᱛᱟᱦᱮᱱᱟ, ᱚᱱᱟ ᱦᱚᱸᱞᱮ ᱞᱟᱹᱭ ᱥᱚᱫᱚᱨ ᱠᱮᱜᱼᱟ᱾ ᱟᱨ ᱚᱱᱟ ᱥᱟᱶᱛᱮ ᱨᱟᱭᱨᱚᱝᱯᱩᱨ ᱨᱮ ᱡᱮ ᱦᱚᱥᱯᱤᱴᱟᱞ ᱢᱮᱱᱟᱜ ᱛᱟᱞᱮᱭᱟ, ᱚᱱᱟ ᱦᱚᱥᱯᱤᱴᱟᱞ ᱨᱮ ᱡᱮᱢᱚᱱ ᱩᱱᱟᱹᱜ ᱵᱷᱟᱹᱜᱤ ᱫᱷᱟᱨᱟ ᱵᱟᱝ ᱦᱩᱭᱩᱜ ᱠᱟᱱᱟ, ᱟᱹᱰᱤ ᱨᱮᱸᱜᱮᱡ ᱚᱨᱮᱡ ᱦᱚᱲ ᱚᱸᱰᱮ ᱪᱤᱠᱤᱛᱥᱟ ᱵᱟᱠᱷᱨᱟ ᱞᱮ ᱦᱤᱡᱩᱜ ᱠᱟᱱᱟ, ᱚᱱᱟ ᱪᱤᱠᱤᱛᱥᱟ ᱴᱷᱤᱠ ᱥᱮ ᱵᱟᱞᱮ ᱧᱟᱢ ᱫᱟᱲᱮᱭᱟᱜ ᱠᱟᱱᱟ᱾ ᱟᱨ ᱚᱱᱟ ᱦᱚᱸᱞᱮ ᱢᱮᱱ ᱠᱮᱜᱼᱟ ᱡᱮ ᱚᱱᱟ ᱫᱚ ᱰᱤᱥᱴᱨᱤᱠᱴ ᱞᱮᱵᱮᱞ ᱦᱚᱥᱯᱤᱴᱟᱞ ᱞᱮᱠᱟ ᱦᱩᱭᱩᱜ ᱢᱟ ᱢᱮᱱᱛᱮ, ᱚᱱᱟ ᱦᱚᱸ ᱞᱟᱹᱭ ᱫᱚᱞᱮ ᱫᱚᱦᱚ ᱠᱮᱜᱼᱟ᱾ ᱚᱱᱟ ᱥᱟᱶᱛᱮ ᱡᱮᱢᱚᱱ ᱵᱟᱫᱟᱢ ᱯᱟᱦᱟᱲ ᱠᱷᱚᱱ ᱨᱟᱣᱩᱨᱠᱮᱞᱟ, ᱵᱟᱫᱟᱢ ᱯᱟᱦᱟᱲ ᱠᱷᱚᱱ ᱴᱟᱴᱟ ᱟᱨ ᱵᱟᱫᱟᱢ ᱯᱟᱦᱟᱲ ᱠᱷᱚᱱ ᱥᱟᱞᱤᱢᱟᱨ ᱡᱮᱢᱚᱱ ᱴᱨᱮᱱ ᱪᱟᱹᱞᱩ ᱨᱮᱱᱟᱜ ᱢᱮᱱᱟᱜᱼᱟ, ᱨᱟᱥᱴᱨᱚᱯᱚᱛᱤ ᱱᱟᱦᱟᱜ ᱠᱤᱱ ᱩᱰᱷᱟᱹᱱ ᱞᱟᱹᱜᱤᱫ ᱱᱟᱦᱟᱜ ᱦᱤᱡᱩᱜ ᱠᱟᱱ ᱱᱚᱵᱷᱮᱢᱵᱚᱨ 21 ᱛᱟᱹᱨᱤᱠᱷ ᱦᱤᱞᱳᱜ᱾ ᱚᱱᱟ ᱜᱟᱯᱟᱞᱢᱟᱨᱟᱣ ᱦᱚᱸᱞᱮ ᱩᱱᱠᱩ ᱥᱟᱶᱞᱮ ᱜᱟᱯᱟᱞᱢᱟᱨᱟᱣ ᱠᱮᱜᱼᱟ, ᱟᱹᱰᱤ ᱨᱟᱹᱥᱠᱟᱹ ᱞᱮ ᱟᱹᱭᱠᱟᱹᱣ ᱠᱮᱜᱼᱟ᱾ ᱡᱟᱦᱟᱸ ᱩᱱᱟᱹᱜ ᱥᱟᱺᱜᱤᱧ ᱠᱷᱚᱱ ᱨᱟᱭᱨᱚᱝᱯᱩᱨ, ᱨᱟᱣᱩᱨᱠᱮᱞᱟ, ᱵᱷᱚᱸᱡᱽ ᱫᱤᱥᱚᱢ ᱠᱷᱚᱱ ᱡᱚᱛᱚ ᱥᱟᱱᱛᱟᱲ ᱡᱟᱦᱟᱸ ᱱᱚᱣᱟ ᱥᱚᱦᱮᱫ ᱠᱚ ᱡᱟᱦᱟᱸ ᱞᱮ ᱦᱮᱡ ᱞᱮᱱᱟ, ᱜᱟᱯᱟᱞᱢᱟᱨᱟᱣ ᱞᱮ ᱫᱚᱦᱚ ᱠᱮᱜᱼᱟ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱚᱱᱟ ᱥᱟᱶᱛᱮ ᱢᱩᱪᱟᱹᱫ ᱨᱮ ᱟᱹᱠᱤᱱ ᱦᱚᱸ ᱟᱞᱮᱭᱟᱜ ᱠᱟᱛᱷᱟ ᱠᱤᱱ ᱢᱮᱱ ᱠᱮᱜᱼᱟ, ᱴᱷᱤᱠ ᱜᱮᱭᱟ, ᱚᱱᱟ ᱠᱟᱛᱷᱟ ᱫᱚ ᱢᱟᱲᱟᱝ ᱞᱟᱦᱟᱱᱛᱤ ᱨᱮᱦᱚᱸ ᱚᱱᱟ ᱠᱟᱹᱢᱤ ᱠᱚᱫᱚ ᱵᱚᱱ ᱧᱮᱞᱟ᱾ ᱟᱨ ᱟᱯᱮ ᱫᱚ ᱥᱟᱨᱟ ᱜᱷᱟᱹᱲᱤᱡ ᱱᱚᱣᱟ ᱡᱚᱜᱟᱲ ᱨᱮ ᱛᱟᱦᱮᱱ ᱯᱮ᱾ ᱟᱨ ᱡᱮᱦᱮᱛᱩ ᱟᱯᱮ ᱨᱟᱣᱩᱨᱠᱮᱞᱟ ᱟᱥᱮᱠᱟ ᱠᱷᱚᱱ ᱯᱮ ᱦᱮᱡ ᱟᱠᱟᱱᱟ ᱟᱨ ᱱᱩᱱᱟᱹᱜ ᱯᱮ ᱠᱟᱹᱢᱤ ᱠᱟᱱᱟ ᱮᱡᱩᱠᱮᱥᱚᱱ ᱪᱮᱛᱟᱱ ᱨᱮ, ᱟᱨ ᱚᱱᱟ ᱠᱟᱛᱷᱟ ᱠᱚᱧ ᱩᱭᱦᱟᱹᱨ ᱫᱚᱦᱚ ᱠᱮᱜᱼᱟ᱾ ᱟᱯᱮᱭᱟᱜ ᱤᱭᱟᱹ ᱟᱥᱮᱠᱟ ᱨᱮᱦᱚᱸ, ᱨᱟᱣᱩᱨᱠᱮᱞᱟ ᱟᱥᱮᱠᱟ ᱨᱮᱦᱚᱸᱧ ᱪᱟᱞᱟᱣ ᱟᱠᱟᱱᱟ, ᱟᱯᱮ ᱯᱨᱳᱜᱨᱟᱢ ᱨᱮᱯᱮ ᱦᱚᱦᱚ ᱟᱹᱫᱤᱧ ᱛᱟᱦᱮᱸᱫ, ᱚᱱᱟ ᱯᱨᱳᱜᱨᱟᱢ ᱨᱮᱦᱚᱸᱧ ᱪᱟᱞᱟᱣ ᱠᱟᱱᱟ᱾ 2015 ᱢᱚᱥᱤᱭᱟ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱨᱮ ᱡᱟᱦᱟᱸ ᱯᱨᱳᱜᱨᱟᱢ ᱛᱟᱦᱮᱸ ᱞᱮᱱᱟ, ᱚᱱᱟ ᱪᱤᱯ ᱜᱮᱥᱴ ᱠᱟᱛᱮᱧ ᱪᱟᱞᱟᱣ ᱞᱮᱱ ᱛᱟᱦᱮᱸᱫ᱾ ᱟᱹᱰᱤ ᱨᱟᱹᱥᱠᱟᱹ, ᱟᱨ ᱚᱱᱟ ᱫᱟᱨᱟᱭ ᱛᱮ ᱟᱨ ᱟᱞᱮ ᱦᱚᱸᱞᱮ ᱴᱷᱤᱠ ᱞᱮ ᱵᱷᱟᱹᱵᱤ ᱠᱮᱜᱼᱟ ᱡᱮ ᱜᱚᱵᱷᱚᱨᱱᱚᱨ ᱛᱟᱦᱮᱸ ᱯᱤᱨᱤᱭᱚᱰ ᱨᱮ ᱡᱟᱦᱟᱸ ᱞᱮᱠᱟ ᱟᱹᱠᱤᱱᱟᱜ ᱜᱮᱥᱴ ᱞᱮᱠᱟ ᱠᱟᱛᱮ ᱠᱤᱱ ᱦᱮᱡ ᱞᱮᱱᱟ, ᱚᱱᱟ ᱜᱮᱥᱴ ᱡᱮᱢᱚᱱ ᱠᱟᱛᱷᱟ ᱠᱤᱱ ᱫᱚᱦᱚ ᱠᱮᱜᱼᱟ ᱟᱵᱚ ᱥᱟᱱᱛᱟᱲ ᱡᱟᱹᱛᱤ ᱠᱚᱣᱟᱜ ᱟᱨ ᱥᱟᱱᱛᱟᱲ ᱨᱮᱱᱟᱜ ᱥᱮᱪᱮᱫ ᱵᱟᱠᱷᱨᱟ ᱠᱚ ᱡᱟᱦᱟᱸ ᱜᱟᱯᱟᱞᱢᱟᱨᱟᱣ ᱠᱚ ᱛᱟᱦᱮᱸ ᱞᱮᱱᱟ, ᱚᱱᱟ ᱠᱚ ᱟᱹᱰᱤ ᱪᱚᱨᱚᱠ ᱦᱩᱭ ᱞᱮᱱ ᱛᱟᱦᱮᱸᱫ᱾ ᱟᱫᱚ ᱚᱱᱟ ᱠᱚ ᱟᱸᱡᱚᱢ ᱵᱟᱲᱟ ᱠᱟᱛᱮ ᱴᱷᱤᱠ ᱯᱮ ᱠᱟᱹᱢᱤ ᱠᱟᱱᱟ ᱢᱮᱱᱛᱮ ᱠᱚ ᱞᱟᱹᱭ ᱠᱮᱜᱼᱟ᱾ ᱟᱨ ᱚᱱᱟ ᱥᱟᱶᱛᱮ ᱟᱵᱚᱨᱮᱱ ᱟᱹᱛᱩ ᱫᱤᱥᱚᱢ ᱛᱮ ᱪᱟᱞᱟᱜ ᱡᱚᱠᱷᱟᱜ ᱠᱚ ᱟᱹᱛᱩ ᱠᱚᱨᱮᱱ ᱦᱚᱲ ᱠᱚ ᱟᱨ ᱜᱚᱴᱟ ᱵᱷᱚᱸᱡᱽ ᱫᱤᱥᱚᱢ ᱡᱟᱦᱟᱸ ᱜᱮ ᱥᱟᱱᱛᱟᱲ ᱠᱚ ᱢᱮᱱᱟᱜ ᱠᱚᱣᱟ, ᱩᱱᱠᱩ ᱦᱚᱸ ᱡᱷᱚᱛᱚ ᱠᱷᱟᱹᱞᱤ ᱚᱞ ᱟᱨ ᱞᱟᱠᱪᱟᱨ ᱥᱩᱢᱩᱝ ᱫᱚ ᱵᱟᱝ, ᱚᱱᱟ ᱥᱟᱶᱛᱮ ᱤᱠᱳᱱᱚᱢᱤᱠ ᱰᱮᱵᱷᱞᱚᱯᱢᱮᱱᱴ ᱠᱟᱛᱷᱟ ᱦᱚᱸ ᱩᱱᱠᱩ ᱦᱚᱸ ᱞᱟᱹᱭ ᱥᱚᱫᱚᱨ ᱟᱠᱚ ᱯᱮ᱾ ᱟᱨ ᱩᱱᱠᱩ ᱦᱚᱸ ᱤᱠᱳᱱᱚᱢᱤᱠ ᱞᱟᱭᱤᱱ ᱛᱮ ᱡᱮᱢᱛᱤ ᱟᱠᱚ ᱵᱮᱥ ᱚᱨᱛᱷᱚᱱᱳᱭᱛᱤᱠ ᱯᱚᱡᱤᱥᱚᱱ ᱨᱮᱠᱚ ᱦᱤᱡᱩᱜᱼᱟ, ᱚᱱᱟ ᱠᱟᱛᱷᱟ ᱛᱟᱦᱮᱱ ᱛᱟᱠᱚ ᱢᱮᱱᱛᱮ ᱞᱮ ᱞᱟᱹᱭᱟᱫ ᱞᱮᱭᱟ᱾ ᱟᱨ ᱚᱱᱟ ᱦᱚᱸ ᱡᱷᱚᱛᱚ ᱦᱚᱲ, ᱠᱩᱲᱤ ᱦᱚᱯᱚᱱ ᱠᱚᱦᱚᱸ ᱟᱨ ᱠᱚᱲᱟ ᱦᱚᱯᱚᱱ ᱠᱚᱦᱚᱸ ᱡᱷᱚᱛᱚ ᱜᱮ ᱚᱱᱟ ᱠᱚ ᱪᱷᱩᱴᱟᱹᱜᱼᱟ᱾ ᱟᱨ ᱚᱱᱟᱜᱮ ᱤᱠᱳᱱᱚᱢᱤᱠ ᱰᱮᱵᱷᱞᱚᱯᱢᱮᱱᱴ ᱪᱮᱫ ᱞᱮᱠᱟᱛᱮ ᱦᱩᱭᱩᱜᱼᱟ, ᱚᱱᱟᱜᱮ ᱨᱟᱥᱴᱨᱚᱯᱚᱛᱤ ᱟᱞᱮ ᱞᱟᱹᱭ ᱥᱚᱫᱚᱨᱟᱫ ᱞᱮᱭᱟ᱾